ᱵᱟᱜᱷᱚ ᱵᱟᱜᱷᱩᱱᱤ ᱠᱟᱛᱷᱟ, ᱵᱟᱜᱷᱚ ᱵᱟᱜᱷᱩᱱᱤ ᱡᱟᱦᱟᱸ ᱞᱮᱠᱟ ᱠᱤᱱ ᱞᱟᱹᱭᱮᱫ ᱛᱟᱦᱮᱸᱫ, ᱩᱱᱠᱤᱱ ᱵᱟᱜᱷᱚ ᱵᱟᱜᱷᱩᱱᱤ ᱱᱚᱝᱠᱟ ᱠᱚ ᱟᱫ ᱠᱟᱫ ᱠᱤᱱᱟ ᱨᱟᱡᱽᱱᱤᱛᱤ ᱛᱮ, ᱱᱚᱝᱠᱟ ᱠᱤᱱ ᱟᱫ ᱮᱱᱟ, ᱱᱩᱠᱤᱱ ᱚᱠᱟᱭᱮᱱᱟ ᱠᱤᱱ? ᱟᱨ ᱵᱟᱜᱷᱚ ᱵᱟᱜᱷᱩᱱᱤ ᱡᱟᱦᱟᱸ ᱥᱤᱢᱵᱤᱲᱤ ᱯᱟᱨ ᱨᱮᱠᱤᱱ ᱩᱠᱩᱱ ᱛᱟᱦᱮᱸᱫ, ᱡᱟᱦᱟᱸ ᱫᱷᱤᱨᱤ ᱞᱚᱯᱟᱜ ᱨᱮᱠᱤᱱ ᱵᱟᱥᱟᱜ ᱠᱟᱱ ᱛᱟᱦᱮᱸ ᱫᱚ, ᱚᱱᱟ ᱵᱟᱥᱟᱜ ᱴᱷᱟᱶ ᱜᱮ ᱛᱟᱹᱠᱤᱱ ᱪᱷᱤᱛᱤ ᱵᱤᱛᱤᱜ ᱠᱟᱱᱟ᱾ ᱱᱚᱜᱼᱚᱭ ᱧᱮᱞ ᱧᱮᱞ ᱛᱮᱜᱮ ᱱᱟᱦᱟᱜ ᱨᱳᱰ ᱱᱟ ᱡᱟᱦᱟᱸ ᱯᱨᱚᱥᱟᱨᱚᱱ ᱮᱱᱟ ᱱᱟᱦᱟᱜ, ᱚᱥᱟᱨᱮᱜᱼᱟ ᱠᱚ, ᱫᱟᱨᱮ ᱠᱚ ᱢᱟᱜᱮᱜᱼᱟ, ᱫᱷᱤᱨᱤ ᱠᱚ ᱩᱞᱴᱟᱹᱣᱮᱜᱼᱟ, ᱥᱟᱦᱟᱭᱮᱜᱼᱟ ᱠᱚ᱾ ᱮᱱᱛᱮ ᱨᱮᱦᱚᱸ ᱜᱮ ᱱᱟᱦᱟᱜ ᱵᱟᱜᱷᱚ ᱵᱟᱜᱷᱩᱱᱤᱭᱟᱜ ᱡᱟᱦᱟᱸ ᱛᱟᱦᱮᱱ ᱴᱷᱟᱶ ᱛᱟᱹᱠᱤᱱ, ᱟᱠᱚᱣᱟᱜ ᱟᱹᱠᱤᱱᱟᱜ ᱰᱮᱨᱟ ᱵᱟᱥᱟ ᱴᱷᱟᱶ ᱛᱟᱹᱠᱤᱱ ᱨᱟᱹᱯᱩᱫ ᱮᱱᱟ, ᱨᱟᱹᱯᱩᱫᱮᱜᱼᱟ ᱠᱚ, ᱚᱱᱟ ᱨᱮᱦᱚᱸ ᱪᱮᱫ ᱦᱚᱸ ᱵᱟᱹᱠᱤᱱ, ᱟᱣᱟᱡᱽ ᱜᱮ ᱵᱟᱹᱠᱤᱱ ᱚᱰᱚᱠᱮᱜᱼᱟ᱾ ᱢᱮᱱᱠᱷᱟᱱ ᱱᱚᱣᱟ ᱜᱮᱞᱤᱧ ᱞᱟᱹᱭᱟ, ᱩᱱᱠᱤᱱ ᱵᱟᱜᱷᱚ ᱵᱟᱜᱷᱩᱱᱤ ᱱᱤᱛᱚᱜ ᱚᱠᱟᱭᱮᱱᱟ ᱠᱤᱱ, ᱚᱠᱟ ᱨᱮᱠᱤᱱ ᱛᱟᱦᱮᱱ ᱠᱟᱱᱟ, ᱟᱨ ᱟᱹᱠᱤᱱᱟᱜ ᱨᱟᱡᱽᱡᱚ ᱡᱮᱠᱤᱱ ᱵᱷᱟᱜᱮᱜᱼᱟ, ᱡᱤᱞᱟ ᱠᱚ ᱵᱷᱟᱜᱮᱜᱼᱟ, ᱮᱱᱠᱷᱟᱱ ᱫᱚ ᱟᱹᱠᱤᱱ ᱚᱠᱟ ᱩᱭᱦᱟᱹᱨ ᱛᱟᱹᱠᱤᱱ ᱢᱮᱱᱟᱜᱼᱟ, ᱪᱮᱫ ᱩᱭᱦᱟᱹᱨ ᱛᱟᱹᱠᱤᱱ ᱛᱟᱦᱮᱱ ᱠᱟᱱᱟ, ᱩᱱᱠᱤᱱ ᱚᱠᱟ ᱨᱮᱠᱤᱱ ᱛᱟᱦᱮᱱ ᱠᱟᱱᱟ, ᱢᱮᱱᱠᱷᱟᱱ ᱫᱚ ᱩᱱᱠᱤᱱ ᱚᱠᱟ ᱨᱮᱠᱤᱱ ᱛᱟᱦᱮᱸ ᱫᱟᱲᱮᱭᱟᱜᱼᱟ?